ᱟᱪᱪᱷᱟ, ᱢᱟ ᱟᱹᱵᱤᱱ ᱠᱟᱹᱡ ᱛᱷᱩᱛᱤ ᱜᱟᱞᱢᱟᱨᱟᱣ ᱵᱤᱱ ᱢᱟ᱾ ᱟᱹᱵᱤᱱ ᱪᱮᱫ ᱞᱮᱠᱟ ᱥᱟᱹᱜᱟᱹᱭ ᱦᱚᱲ ᱠᱟᱱᱟ ᱵᱤᱱ ᱢᱟ? ᱦᱳᱭ, ᱟᱫᱚ ᱱᱩᱭ ᱫᱚ ᱦᱟᱸᱜ ᱢᱟᱱᱮ ᱯᱟᱺᱰᱩ ᱯᱩᱨᱩᱫᱷᱩᱞ ᱦᱚᱲ ᱠᱟᱱᱟᱭ ᱛᱚ᱾ ᱟᱹᱞᱤᱧ ᱫᱚ ᱠᱩᱢᱟᱹᱭᱟ᱾ ᱦᱮᱸ? ᱟᱹᱵᱤᱱ ᱫᱚ ᱠᱩᱢᱟᱹᱭᱟ ᱵᱟᱝ? ᱟᱪᱪᱷᱟ, ᱴᱷᱤᱠ ᱜᱮᱭᱟ, ᱚᱸᱰᱮ ᱛᱤᱸᱜᱩ ᱠᱟᱛᱮ ᱜᱮ ᱢᱟ ᱜᱟᱞᱢᱟᱨᱟᱣ ᱵᱤᱱ, ᱦᱳᱭ᱾ ᱦᱮᱸ᱾ ᱦᱳᱭ, ᱟᱫᱚ ᱛᱟᱦᱞᱮ ᱱᱚᱝᱠᱟ ᱜᱮ ᱱᱟᱯᱟᱭ ᱡᱟ ᱥᱮᱨᱢᱟ ᱦᱤᱡᱩᱜ ᱠᱟᱱ, ᱦᱮᱸ, ᱱᱚᱝᱠᱟ ᱜᱮ᱾ ᱱᱚᱝᱠᱟ ᱜᱮ, ᱦᱮᱸ, ᱱᱚᱝᱠᱟ ᱜᱮ ᱟᱭᱳᱣᱟᱜ ᱡᱮᱢᱚᱱ ᱵᱚᱱ ᱟᱥᱤᱨᱵᱟᱫᱽ ᱦᱟᱛᱟᱣ ᱠᱟᱛᱮ, ᱱᱚᱝᱠᱟ ᱩᱱᱤ ᱩᱭᱦᱟᱹᱨ ᱫᱤᱥᱟᱹ ᱠᱟᱛᱮ, ᱟᱨᱚ ᱱᱚᱝᱠᱟ ᱜᱮ ᱡᱮᱢᱚᱱ ᱦᱤᱡᱩᱜ ᱠᱟᱱ ᱥᱮᱨᱢᱟ ᱦᱚᱸ ᱱᱚᱝᱠᱟ ᱜᱮ ᱨᱟᱹᱥᱠᱟᱹ ᱨᱚᱢᱚᱡᱽ ᱢᱟᱱᱮ ᱚᱱᱟ ᱫᱟᱸᱥᱟᱭ ᱥᱟᱞᱮ ᱨᱮᱜᱮ ᱵᱤᱱ ᱧᱟᱯᱟᱢᱟ ᱛᱟᱦᱞᱮ ᱵᱟᱝ? ᱵᱟᱝ, ᱱᱚᱝᱠᱟ ᱫᱟᱸᱥᱟᱭ ᱥᱟᱞᱮ ᱟᱨᱚ ᱪᱮᱫ ᱥᱟᱨᱟ ᱥᱟᱢᱟᱝ ᱦᱤᱡᱩᱜ ᱠᱟᱱ ᱫᱚ ᱥᱚᱦᱨᱟᱭ ᱥᱟᱞᱮ᱾ ᱦᱳᱭ, ᱦᱳᱭ᱾ ᱩᱱᱨᱮ ᱟᱨᱚ ᱧᱟᱯᱟᱢ ᱦᱩᱭᱩᱜᱼᱟ᱾ ᱦᱳᱭ, ᱦᱳᱭ, ᱦᱳᱭ᱾ ᱦᱮᱸ᱾ ᱦᱳᱭ, ᱚᱦᱚ ᱵᱟᱹᱫᱤ, ᱦᱳᱭ, ᱥᱚᱦᱨᱟᱭ ᱦᱚᱸ ᱥᱟᱢᱟᱝ ᱨᱮ ᱢᱮᱱᱟᱜ ᱛᱟᱵᱚᱱ ᱫᱚ᱾ ᱦᱮᱸ, ᱟᱫᱚ ᱵᱮᱥᱤ ᱫᱤᱱ ᱵᱟᱹᱱᱩᱜᱼᱟ᱾ ᱦᱳᱭ, ᱟᱫᱚ ᱵᱚᱸᱜᱟ ᱵᱩᱨᱩ ᱠᱚ ᱥᱮᱵᱟ ᱠᱟᱛᱮ ᱦᱚᱸ ᱟᱥᱤᱨᱵᱟᱫᱽ ᱵᱚᱱ ᱠᱚᱭ ᱡᱚᱝ ᱜᱮᱭᱟ ᱛᱚ᱾ ᱵᱚᱸᱜᱟ ᱵᱩᱨᱩ ᱯᱮᱨᱮᱡ ᱠᱟᱛᱮ᱾ ᱦᱳᱭ, ᱦᱳᱭ᱾ ᱦᱮᱸ᱾ ᱟᱨᱚ ᱱᱚᱝᱠᱟ ᱜᱮ ᱩᱱᱠᱩ ᱴᱷᱮᱱ ᱞᱮ ᱠᱷᱚᱡᱚᱜᱼᱟ, ᱟᱞᱮ ᱞᱮ ᱠᱷᱚᱡᱚᱜᱼᱟ ᱡᱮ ᱱᱚᱝᱠᱟ ᱜᱮ ᱟᱞᱮᱭᱟᱜ ᱡᱤᱣᱤ ᱫᱚ ᱡᱤᱭᱟᱹᱲ ᱛᱟᱦᱮᱱ ᱛᱟᱞᱮ ᱢᱟ᱾ ᱦᱳᱭ, ᱵᱟᱠᱷᱟᱡ ᱫᱚ ᱪᱮᱫᱟᱜ? ᱪᱮᱫ ᱞᱮᱠᱟ? ᱦᱳᱭ, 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 ᱦᱳᱭ᱾ ᱪᱟᱸᱫᱚ ᱵᱚᱸᱜᱟ ᱴᱷᱮᱱ ᱟᱞᱮ ᱠᱤᱨᱤᱭᱟᱹ ᱞᱮ ᱟᱛᱟᱝ ᱮᱫᱟ, ᱦᱳᱭ᱾ ᱱᱚᱝᱠᱟ ᱜᱮ ᱢᱮᱲᱦᱮᱫ ᱜᱮ ᱛᱤ ᱡᱟᱸᱜᱟ, ᱦᱳᱭ, ᱱᱚᱝᱠᱟ ᱞᱮ ᱛᱟᱦᱮᱱ ᱢᱟ᱾ ᱦᱳᱭ, ᱦᱳᱭ, ᱦᱳᱭ᱾ ᱦᱳᱭ, ᱦᱳᱭ᱾ ᱦᱮᱸ᱾ ᱦᱳᱭ, ᱵᱟᱠᱷᱟᱡ ᱫᱚ ᱪᱮᱫᱟᱜ? ᱛᱟ ᱵᱟᱠᱷᱟᱡ ᱪᱮᱫᱟᱜ? ᱟᱫᱚ ᱡᱮᱣᱮᱫ ᱡᱤᱵᱚᱱ ᱨᱮ ᱪᱮᱫ ᱢᱮᱱᱟᱜ ᱛᱟᱵᱚᱱᱟ? ᱦᱮᱸ᱾ ᱟᱫᱚ ᱱᱚᱣᱟ ᱜᱮ ᱛᱚᱵᱮ ᱟᱫᱚ ᱱᱤᱛᱚᱜ ᱫᱚ ᱱᱚᱝᱠᱟ ᱦᱩᱭᱱᱟ, ᱟᱢ ᱫᱚ ᱢᱚᱴᱟᱢᱩᱴᱤ 80 ᱵᱚᱪᱷᱚᱨ ᱡᱚᱠᱷᱚᱱᱮᱢ ᱞᱮᱵᱮᱫ ᱟᱠᱟᱫᱟ, ᱢᱤᱫᱴᱮᱱ ᱫᱚ ᱠᱟᱸᱪᱟ ᱪᱩᱞᱮᱢ ᱯᱟᱠᱟ ᱠᱟᱛᱮ ᱜᱮ ᱦᱚᱸ ᱟᱨᱚᱢ ᱚᱱᱟ ᱯᱟᱠᱟᱭᱮᱫ ᱜᱮᱭᱟ ᱱᱟᱦᱟᱜ ᱟᱨᱠᱤ᱾ ᱦᱮᱸ᱾ ᱦᱳᱭ᱾ ᱟᱪᱪᱷᱟ, ᱟᱪᱪᱷᱟ, ᱟᱪᱪᱷᱟ᱾ ᱦᱳᱭ, ᱢᱟ ᱟᱹᱵᱤᱱ ᱫᱚ ᱛᱷᱩᱛᱤ ᱜᱟᱞᱢᱟᱨᱟᱣ ᱵᱤᱱ ᱢᱟ᱾ ᱦᱮᱸ, ᱴᱷᱤᱠ ᱜᱮᱭᱟ᱾ ᱦᱳᱭ, ᱦᱳᱭ᱾ ᱟᱹᱞᱤᱧ ᱱᱤᱛᱚᱜ ᱫᱚ ᱫᱟᱸᱥᱟᱭ ᱮᱱᱮᱡ ᱨᱮ, ᱦᱳᱭ, ᱦᱳᱭ᱾ ᱢᱚᱥᱛᱚ ᱦᱮᱱᱟᱜ ᱵᱚᱱᱟ᱾ ᱦᱳᱭ, ᱵᱟᱠᱷᱟᱡ ᱫᱚ᱾ ᱱᱚᱣᱟ ᱜᱮ ᱟᱵᱚᱣᱟᱜ ᱪᱮᱫ ᱞᱮᱠᱟ, ᱛᱮᱦᱮᱧ ᱫᱚ ᱢᱤᱫᱴᱮᱱ ᱪᱮᱫ ᱞᱮᱠᱟ, ᱫᱟᱸᱥᱟᱭ ᱟᱛᱮ ᱫᱚ ᱛᱮᱦᱮᱧ ᱟᱹᱰᱤ ᱢᱟᱨᱟᱝ ᱠᱟᱹᱦᱱᱤ ᱦᱮᱱᱟᱜ ᱛᱟᱵᱚᱱᱟ ᱟᱵᱚᱣᱟᱜ ᱥᱟᱱᱛᱟᱲ ᱠᱷᱮᱨᱣᱟᱞ ᱡᱟᱹᱛ ᱨᱮ᱾ ᱦᱳᱭ, ᱦᱳᱭ, ᱦᱳᱭ᱾ ᱟᱫᱚ ᱱᱩᱭ ᱫᱚ ᱦᱟᱸᱜ ᱢᱟᱹᱡᱷᱤ ᱵᱟᱵᱟ ᱠᱟᱱ ᱛᱟᱞᱮ ᱫᱚ, ᱵᱟᱲᱟᱭ ᱠᱟᱱᱟᱢ ᱥᱮ ᱵᱟᱝ? ᱱᱟᱦᱟᱜ ᱞᱮ ᱢᱟᱹᱡᱷᱤ ᱠᱟᱫᱮᱭᱟ᱾ ᱵᱟᱲᱟᱭ, ᱵᱟᱲᱟᱭ, ᱵᱟᱲᱟᱭ᱾ ᱢᱟ, ᱥᱮᱨᱮᱧ ᱢᱮ᱾ ᱮᱭ, ᱦᱤᱡᱩᱜ ᱵᱤᱱ ᱫᱮᱞᱟ᱾ ᱮᱱᱟᱝ ᱛᱚᱧ ᱢᱮᱛᱟᱜ ᱵᱤᱱᱟ᱾ ᱮᱭ, ᱦᱤᱡᱩᱜ ᱵᱤᱱ ᱫᱮᱞᱟ᱾ ᱫᱮᱞᱟ, ᱚᱠᱟᱭᱮᱱᱟ? ᱦᱮᱸ, ᱦᱤᱡᱩᱜ ᱢᱟ, ᱦᱤᱡᱩᱜ ᱢᱟ᱾ ᱟᱨᱮ, ᱟᱢ ᱫᱚ ᱱᱚᱝᱠᱟᱭᱟ, ᱱᱚᱝᱠᱟᱭᱟ᱾ ᱱᱚᱣᱟ ᱫᱚ ᱥᱟᱶᱛᱟ ᱛᱟᱨᱟᱥ ᱚᱯᱷᱤᱥᱤᱭᱟᱞ ᱛᱚᱨᱚᱯ ᱠᱷᱚᱱ ᱟᱬᱛᱤᱜ ᱠᱟᱱᱟ᱾ ᱱᱚᱜᱼᱚᱭ ᱱᱤᱛᱚᱜ ᱵᱚᱱ ᱧᱮᱞᱮᱫ ᱠᱟᱱ ᱜᱮᱭᱟ, ᱟᱵᱚᱣᱟᱜ ᱡᱟᱦᱟᱸ ᱥᱟᱱᱛᱟᱲ ᱥᱟᱶᱛᱟ ᱨᱮᱱᱟᱜ ᱡᱟᱦᱟᱸ ᱵᱷᱩᱣᱟᱹᱝ ᱟᱛᱮ ᱵᱚᱱ ᱮᱱᱮᱡ ᱠᱟᱱᱟ, ᱱᱚᱜᱼᱚᱭ ᱱᱤᱛᱚᱜ ᱵᱚᱱ ᱧᱮᱞᱮᱫ ᱠᱟᱱᱟ, ᱱᱚᱜᱼᱚ ᱱᱚᱰᱮᱧ ᱩᱫᱩᱜ ᱟᱵᱚᱱ ᱠᱟᱱᱟ᱾ ᱱᱚᱰᱮ ᱫᱚ ᱱᱚᱣᱟ ᱵᱷᱩᱣᱟᱹᱝ ᱱᱟᱹᱲᱤ ᱫᱚᱠᱚ ᱵᱟᱧᱪᱟᱣ ᱫᱚᱦᱚ ᱟᱠᱟᱫ ᱜᱮᱭᱟ᱾ ᱟᱨ ᱱᱚᱜᱼᱚᱭ ᱵᱷᱩᱣᱟᱹᱝ ᱱᱟᱹᱲᱤ ᱵᱚᱱ ᱧᱮᱞᱮᱫ ᱠᱟᱱ ᱜᱮᱭᱟ᱾ ᱱᱚᱣᱟ ᱫᱚ ᱚᱱᱮ ᱵᱟᱠᱚ ᱢᱮᱱᱟ ᱡᱮ ᱢᱮᱫ ᱛᱮ ᱵᱟᱢ ᱧᱮᱞ ᱞᱮᱠᱷᱟᱱ ᱫᱚ ᱵᱟᱢ ᱯᱟᱹᱛᱭᱟᱹᱜᱼᱟ᱾ ᱞᱩᱛᱩᱨ ᱛᱮᱫᱚ ᱟᱹᱰᱤ ᱠᱤᱪᱷᱩ ᱜᱮ ᱟᱸᱡᱚᱢᱚᱜᱼᱟ, ᱢᱮᱱᱠᱷᱟᱱ ᱚᱱᱟ ᱥᱟᱶᱛᱮ ᱥᱟᱹᱨᱤᱭᱟᱜ ᱡᱩᱫᱤ ᱥᱟᱹᱨᱤ ᱢᱮᱫ ᱛᱮᱢ ᱧᱮᱞᱟ, ᱛᱟᱦᱚᱞᱮ ᱠᱷᱟᱱ ᱜᱮ ᱡᱷᱚᱛᱚ ᱜᱮᱢ ᱯᱟᱹᱛᱭᱟᱹᱣᱚᱜᱼᱟ᱾ ᱦᱳᱭ, ᱱᱚᱜᱼᱚ ᱱᱚᱝᱠᱟᱱ ᱪᱤᱛᱟᱹᱨ ᱠᱚ ᱧᱮᱞ ᱠᱟᱛᱮ ᱵᱚᱱ ᱯᱟᱹᱛᱭᱟᱹᱜᱼᱟ ᱱᱟ᱾ ᱱᱩᱠᱩ ᱫᱚ ᱫᱟᱸᱥᱟᱭ ᱠᱚᱲᱟ ᱠᱚᱠᱚ ᱮᱱᱮᱡ ᱥᱮᱨᱮᱧ ᱮᱫᱟ᱾ ᱦᱳᱭ, ᱟᱫᱚ ᱱᱚᱣᱟ ᱫᱚ ᱢᱤᱫᱴᱟᱝ ᱚᱲᱟᱜ ᱨᱮᱱᱟᱜ ᱪᱤᱛᱟᱹᱨ ᱦᱚᱸᱧ ᱩᱫᱩᱜ ᱟᱵᱚᱱ ᱠᱟᱱᱟ᱾ ᱱᱚᱣᱟ ᱫᱚ ᱢᱤᱫᱴᱟᱝ ᱡᱟᱭᱦᱳᱠ ᱟᱠᱚ ᱡᱟᱦᱟᱸ ᱠᱩᱲᱟᱹ ᱠᱚᱛᱮ ᱜᱟᱹᱰᱤ ᱠᱚᱠᱚ ᱛᱮᱭᱟᱨ ᱟᱠᱟᱫᱟ᱾ ᱱᱚᱜᱼᱚᱭ ᱱᱚᱣᱟ ᱚᱲᱟᱜ ᱨᱮᱫᱚ ᱡᱟᱭᱦᱳᱠ ᱱᱚᱜᱼᱚᱭ ᱥᱤᱞᱟᱹᱭ ᱢᱮᱥᱤᱱ ᱠᱚ ᱢᱮᱱᱟᱜ ᱛᱟᱠᱚᱣᱟ᱾ ᱦᱮᱸ, ᱱᱚᱣᱟ ᱫᱷᱟᱨᱮ ᱠᱚᱨᱮ ᱱᱚᱜᱼᱚᱭ, ᱦᱳᱭ᱾ ᱟᱨ ᱱᱚᱜᱼᱚᱭ ᱟᱫᱚ ᱱᱚᱜᱼᱚᱭ ᱴᱤᱠᱤᱴ ᱜᱮ, ᱱᱚᱜᱼᱚᱭ ᱜᱮᱭᱟ ᱵᱚᱞᱮ᱾ ᱱᱚᱣᱟ ᱫᱚ ᱟᱞᱮᱭᱟᱜ ᱡᱟᱦᱟᱸ ᱯᱚᱭ ᱴᱷᱮᱠᱟ ᱠᱟᱱ ᱛᱟᱞᱮᱭᱟ ᱥᱮ, ᱚᱱᱟ ᱥᱟᱞᱟᱜ ᱛᱮ ᱞᱚᱴᱟ ᱢᱮᱱᱟᱜᱼᱟ, ᱚᱱᱟ ᱨᱮᱜᱮ ᱡᱟ ᱠᱤᱪᱷᱩ ᱠᱚ ᱮᱢᱟᱞᱮ ᱠᱟᱱᱟ, ᱚᱱᱟᱜᱮ ᱠᱩᱥᱤ ᱢᱚᱱᱮ ᱠᱟᱛᱮ ᱞᱮ ᱟᱛᱟᱝ ᱮᱫᱟ᱾ ᱤᱱᱟᱹᱜᱮ᱾